ᱱᱮᱛᱟᱨ ᱡᱟᱹᱥᱛᱤ ᱧᱮᱞᱚᱜ ᱠᱟᱱᱟ ᱵᱟᱯᱞᱟ ᱠᱚᱲᱟ ᱟᱨ ᱵᱟᱹᱦᱩ ᱠᱩᱲᱤ ᱵᱷᱤᱛᱤᱨ ᱨᱮ ᱫᱩᱞᱟᱹᱲ ᱥᱟᱹᱜᱟᱹᱭ᱾ ᱰᱟᱺᱜᱩᱣᱟᱹ ᱠᱚᱲᱟ ᱠᱩᱲᱤ ᱠᱷᱚᱱ ᱦᱚᱸ ᱵᱟᱯᱞᱟ ᱠᱩᱫ ᱜᱮ ᱡᱟᱹᱥᱛᱤ ᱫᱩᱯᱞᱟᱹᱲ ᱥᱟᱨᱥᱟᱣᱜ ᱠᱟᱱ ᱛᱟᱠᱚᱣᱟ᱾ ᱱᱚᱝᱠᱟ ᱜᱮ ᱢᱤᱫ ᱜᱷᱚᱴᱚᱱ ᱧᱮᱞ ᱟᱠᱟᱱᱟ ᱵᱷᱚᱸᱡᱽ ᱫᱤᱥᱚᱢ ᱨᱟᱡᱽᱜᱚᱸᱡᱽᱯᱩᱨ ᱵᱞᱚᱠ ᱠᱷᱩᱱᱴᱟᱹᱯᱟᱲ ᱯᱚᱧᱪᱟᱭᱮᱛ ᱠᱚᱨᱚᱧᱯᱟᱲᱟ ᱟᱛᱳ ᱨᱮ᱾ ᱢᱤᱫ ᱵᱟᱯᱞᱟ ᱠᱚᱲᱟ ᱟᱨ ᱢᱤᱫᱴᱟᱝ ᱵᱟᱹᱦᱩ ᱠᱩᱲᱤ ᱵᱷᱤᱛᱤᱨ ᱨᱮ ᱱᱚᱝᱠᱟ ᱠᱤᱱ ᱫᱩᱞᱟᱹᱲ ᱠᱮᱜᱼᱟ ᱡᱮ ᱫᱩᱞᱟᱹᱲ ᱫᱩᱞᱟᱹᱲ ᱛᱮᱠᱤᱱ ᱡᱟᱹᱥᱛᱤ ᱜᱚᱫ ᱠᱮᱜᱼᱟ᱾ ᱤᱱᱟᱹ ᱠᱷᱟᱱ ᱟᱛᱳ ᱦᱚᱲ ᱠᱚ ᱱᱩᱠᱤᱱ ᱫᱩᱯᱞᱟᱹᱲᱤᱭᱟᱹ ᱠᱚ ᱥᱟᱵ ᱠᱟᱛᱮ ᱠᱚ ᱥᱚᱸᱜᱲᱟ ᱟᱠᱟᱫ ᱠᱤᱱᱟ᱾ ᱱᱩᱠᱤᱱ ᱵᱚᱱ ᱧᱮᱞ ᱧᱟᱢᱮᱫ ᱠᱤᱱᱟ, ᱱᱩᱠᱤᱱ ᱱᱚᱰᱮ ᱠᱚ ᱫᱩᱲᱩᱵ ᱟᱠᱟᱫ ᱠᱤᱱᱟ, ᱥᱟᱵ ᱠᱟᱛᱮ ᱠᱚ ᱛᱚᱞ ᱟᱠᱟᱫ ᱠᱤᱱᱟ᱾ ᱱᱩᱠᱤᱱ ᱧᱮᱞ ᱠᱤᱱ ᱛᱟᱵᱚᱱ ᱯᱮ, ᱱᱩᱠᱤᱱ ᱫᱚᱨᱤ ᱨᱮᱠᱚ ᱫᱩᱲᱩᱵ ᱟᱠᱟᱫ ᱠᱤᱱᱟ᱾ ᱱᱩᱠᱤᱱ ᱢᱤᱫᱴᱷᱮᱱ ᱠᱚ ᱫᱩᱲᱩᱵ ᱠᱟᱛᱮ ᱠᱚ ᱵᱤᱪᱟᱹᱨ ᱟᱹᱠᱤᱱ ᱠᱟᱱᱟ, ᱢᱟ ᱱᱤᱛᱚᱜ ᱫᱚ ᱪᱮᱫ ᱮᱢ ᱪᱤᱠᱟᱹᱭᱟ ᱪᱤᱠᱟᱹᱣ ᱢᱮ, ᱢᱟ ᱵᱟᱛᱟᱣ ᱢᱮ᱾